ᱟᱨ ᱱᱩᱠᱩ ᱛᱟᱵᱚᱱ ᱱᱤᱛᱚᱜ ᱡᱟᱦᱟᱱᱟᱜ ᱵᱚᱱ ᱧᱮᱞᱮᱫ ᱠᱚᱣᱟ ᱛᱟᱵᱚᱱ ᱱᱩᱠᱩ ᱡᱟᱦᱟᱸ ᱥᱮ ᱫᱮᱠᱷᱵᱟᱨ ᱞᱳᱜ ᱡᱟᱵᱮ ᱡᱟ᱾ ᱯᱩᱨᱟᱹ ᱵᱚᱞ ᱠᱚ ᱮᱱᱮᱡ ᱠᱟᱱᱟ, ᱧᱮᱞ ᱠᱚᱯᱮ ᱟᱹᱰᱤ ᱢᱟᱡᱟᱫᱟᱨ ᱯᱩᱨᱟᱹ᱾ ᱵᱷᱮᱜᱟᱨ ᱛᱟᱲᱟᱛᱟᱲᱤ ᱛᱟᱵᱚᱱ ᱪᱟᱞᱟᱜ᱾ तालियों से अभिनंदन बढ़ाएंगे। ᱱᱚᱜᱼᱚ ᱱᱚᱝᱠᱟ ᱱᱚᱰᱮ ᱱᱟᱜ ᱠᱚ ᱡᱚᱛᱚ ᱦᱚᱲ ᱠᱚ ᱦᱮᱡ ᱮᱱᱟ ᱛᱟᱵᱚᱱ, ᱱᱚᱜᱼᱚ ᱱᱚᱝᱠᱟ ᱟᱹᱰᱤ ᱛᱟᱲᱟᱛᱟᱲᱤ ᱛᱟᱵᱚᱱ ᱪᱟᱹᱞᱩ ᱟᱠᱟᱱᱟ᱾ ᱧᱮᱞ ᱯᱮ ᱚᱠᱚᱭ ᱠᱷᱚᱱᱟᱜ ᱡᱟᱹᱥᱛᱤ ᱱᱟᱜ ᱠᱚ, ᱟᱯᱮ ᱟᱹᱰᱤ ᱤᱱᱴᱟᱨᱮᱥᱴᱤᱝ ᱠᱷᱮᱞ ᱠᱟᱱᱟ, ᱡᱟᱦᱟᱸ ᱪᱮ ᱱᱟᱜ ᱛᱟᱵᱚᱱ ᱵᱚᱛᱚᱞ ᱨᱮ ᱫᱟᱜ ᱯᱮᱨᱮᱡ ᱦᱮᱯᱨᱟᱣ ᱛᱟᱵᱚᱱ ᱢᱮᱱᱟᱜ, ᱚᱱᱟ ᱦᱚᱸ ᱯᱞᱟᱥᱴᱤᱠ ᱵᱚᱛᱚᱞ ᱫᱚ ᱱᱟᱜ ᱵᱟᱝ ᱠᱟᱱᱟ ᱛᱟᱵᱚᱱ᱾ ᱧᱮᱞ ᱯᱮ ᱯᱩᱨᱟᱹ ᱢᱟᱱᱮ ᱠᱤᱝ ᱯᱷᱤᱥᱟᱨ᱾ ᱮᱛᱚᱦᱚᱵ ᱨᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ, ᱟᱨ ᱡᱚᱛᱚ ᱠᱚᱜᱮ ᱟᱹᱞᱤᱧᱟᱜ ᱱᱚᱣᱟ ᱡᱳᱜᱮᱥ ᱥᱚᱨᱟᱱᱛᱚᱨ ᱵᱞᱚᱜ ᱨᱮ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱫᱚ ᱟᱯᱮ ᱠᱚ ᱞᱟᱹᱜᱤᱫ ᱟᱨ ᱢᱤᱫᱴᱟᱝ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ ᱛᱟᱵᱚᱱ ᱳᱰᱤᱥᱟ ᱵᱚᱰᱚ ᱡᱷᱟᱲᱠᱷᱚᱸᱰ ᱫᱤᱥᱚᱢ ᱪᱚᱠᱨᱚᱫᱷᱚᱨᱯᱩᱨ ᱟᱨ ᱵᱟᱝ ᱱᱟᱜ ᱥᱤᱠᱮᱯᱤ ᱦᱚᱸ ᱱᱟᱜ ᱠᱚ ᱢᱮᱛᱟᱜ ᱠᱟᱱᱟ ᱛᱟᱵᱚᱱ ᱥᱚᱨᱴ ᱛᱮᱫᱚ, ᱟᱨ ᱱᱚᱝᱠᱟ ᱢᱩᱱᱤᱰᱤ ᱦᱚᱸ ᱱᱟᱜ ᱠᱚ ᱢᱮᱛᱟᱜᱟᱜ ᱠᱟᱱᱟ ᱛᱟᱵᱚᱱ᱾ ᱛᱚ ᱱᱚᱰᱮ ᱜᱮ ᱱᱟᱜ ᱛᱮᱦᱮᱧ ᱫᱚ ᱥᱯᱳᱨᱴ ᱠᱚ ᱱᱟᱜ ᱢᱮᱱᱟᱜ ᱛᱟᱵᱚᱱ, ᱚᱱᱟ ᱥᱟᱶᱛᱮ ᱱᱟᱜ ᱮᱱᱮᱡ ᱥᱮᱨᱮᱧ ᱠᱚ ᱱᱟᱜ ᱦᱩᱭᱩᱜᱼᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱧᱮᱞ ᱛᱟᱵᱚᱱ ᱯᱮ ᱮᱛᱚᱦᱚᱵ ᱠᱷᱚᱱ ᱢᱩᱪᱟᱹᱫ ᱫᱷᱟᱹᱵᱤᱡ, ᱟᱨ ᱡᱟᱦᱟᱸᱭ ᱠᱚ ᱱᱟᱜ ᱯᱮ ᱱᱟᱣᱟ ᱜᱮᱭᱟ ᱟᱹᱞᱤᱧᱟᱜ ᱪᱮᱱᱮᱞ ᱨᱮ, ᱮᱱᱠᱷᱟᱱ ᱫᱚ ᱥᱟᱵᱥᱠᱨᱟᱭᱤᱵ ᱯᱮ, ᱪᱮᱫᱟᱜ ᱥᱮ ᱱᱚᱝᱠᱟ ᱜᱮ ᱟᱨᱚ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱟᱹᱜᱩ ᱟᱠᱟᱫ ᱜᱮ ᱱᱟᱜ ᱞᱤᱧ ᱛᱟᱦᱮᱱ ᱠᱟᱱᱟ ᱛᱟᱵᱚᱱ᱾ ᱟᱨ ᱱᱚᱣᱟ ᱫᱚ ᱱᱟᱜ ᱯᱟᱲᱟᱜ ᱠᱟᱱᱟ ᱨᱟᱡᱽᱱᱚᱜᱚᱨ ᱜᱮ ᱱᱟᱜ, ᱵᱞᱚᱠ ᱠᱚ ᱛᱷᱟᱱᱟ ᱠᱚ ᱡᱚᱛᱚᱣᱟᱜ ᱱᱟᱜ ᱨᱟᱡᱽᱱᱚᱜᱚᱨ ᱜᱮ ᱱᱟᱜ, ᱡᱷᱟᱲᱠᱷᱚᱸᱰ ᱫᱤᱥᱚᱢ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤᱡ ᱠᱟᱛᱮ ᱱᱤᱛᱚᱜ ᱫᱚ ᱚᱱᱟ ᱥᱯᱳᱨᱴ ᱜᱚᱰᱟ ᱥᱮᱫ ᱜᱮ ᱱᱟᱜ ᱤᱧ ᱤᱫᱤ ᱩᱛᱟᱹᱨᱮᱫ ᱵᱚᱱᱟ᱾ A few moments later. Santali Beat. ᱟᱨ ᱱᱚᱜᱼᱚᱭ ᱱᱚᱝᱠᱟ ᱛᱟᱵᱚᱱ ᱱᱤᱛᱚᱜ ᱫᱚ ᱱᱟᱜ ᱵᱚ ᱵᱚᱞᱚ ᱩᱛᱟᱹᱨ ᱟᱠᱟᱱᱟ ᱱᱚᱣᱟ ᱢᱩᱱᱤᱰᱤ ᱱᱚᱣᱟ ᱥᱯᱳᱨᱴ ᱜᱚᱰᱟ ᱛᱮ᱾ ᱛᱚ ᱮᱛᱚᱦᱚᱵ ᱨᱮᱫᱚ ᱱᱟᱜ ᱟᱹᱰᱤ ᱟᱭᱢᱟ ᱥᱟᱨᱦᱟᱣ ᱱᱟᱜ ᱵᱚ ᱪᱟᱞ ᱟᱠᱚ ᱠᱟᱱᱟ ᱱᱚᱰᱮ ᱨᱤᱱ ᱠᱚᱢᱤᱴᱤ ᱠᱚᱲᱟ ᱠᱚ, ᱡᱟᱦᱟᱸ ᱪᱮ ᱵᱷᱤᱰᱤᱭᱳ ᱠᱮᱢᱮᱨᱟ ᱞᱟᱹᱜᱤᱫ ᱯᱟᱨᱢᱤᱥᱚᱱ ᱱᱟᱜ ᱠᱚ ᱮᱢ ᱜᱚᱫ ᱟᱠᱟᱫ ᱵᱚᱱᱟ ᱛᱟᱵᱚᱱ᱾ ᱟᱨ ᱥᱯᱳᱨᱴ ᱠᱚᱫᱚ ᱛᱟᱵᱚᱱ ᱪᱟᱹᱞᱩ ᱜᱚᱫ ᱟᱠᱟᱱ ᱜᱮᱭᱟ ᱮᱱᱟᱝ ᱠᱷᱚᱱᱟᱜ ᱜᱮ᱾ ᱟᱨ ᱱᱤᱛᱚᱜ ᱱᱚᱛᱮ ᱨᱮ ᱡᱟᱦᱟᱱᱟᱜ ᱯᱮ ᱧᱮᱞ ᱧᱟᱢᱮᱫ ᱠᱚ ᱛᱟᱵᱚᱱ, ᱱᱩᱠᱩ ᱟᱹᱰᱤ ᱜᱟᱱ ᱜᱮ ᱱᱟᱜ ᱠᱩᱲᱤ ᱦᱚᱯᱚᱱ ᱠᱚ, ᱫᱟᱹᱭ ᱛᱟᱠᱚ ᱠᱚ, ᱟᱭᱳ ᱛᱟᱠᱚ ᱠᱚ, ᱚᱱᱠᱟ ᱜᱮ ᱱᱟᱜ ᱟᱹᱰᱤ ᱜᱟᱱ ᱜᱮ ᱱᱟᱜ ᱠᱚ ᱯᱟᱨᱴᱤᱥᱤᱯᱮᱴ ᱮᱫᱼᱟ, ᱯᱟᱨᱴᱤᱥᱤᱯᱮᱴ ᱟᱠᱟᱫ ᱡᱟᱦᱟᱸ ᱪᱮ ᱱᱟᱜ ᱛᱟᱵᱚᱱ ᱵᱟᱨᱦᱟᱹᱭ ᱩᱯᱚᱨ ᱱᱤᱛᱚᱜ ᱱᱟᱜ ᱦᱩᱭᱩᱜ ᱞᱟᱹᱜᱤᱫ 100 ᱨᱮ ᱱᱟᱜ ᱢᱚᱬᱮ ᱦᱚᱲ ᱠᱟᱛᱮ ᱱᱟᱜ ᱟᱨ 100 ᱨᱮ ᱱᱟᱜ ᱢᱚᱬᱮ ᱦᱚᱲ ᱠᱟᱛᱮ᱾ ᱛᱚ ᱟᱹᱰᱤ ᱱᱟᱯᱟᱭ ᱠᱷᱮᱞ ᱠᱟᱱ ᱜᱮᱭᱟ ᱛᱟᱵᱚᱱ ᱱᱚᱣᱟ ᱦᱚᱸ ᱟᱵᱚᱣᱟᱜ᱾ ᱛᱚ ᱴᱷᱤᱠ ᱜᱮᱭᱟ, ᱱᱚᱣᱟ ᱵᱷᱤᱰᱤᱭᱳ ᱨᱮᱱᱟᱜ ᱠᱚᱱᱴᱤᱱᱤᱭᱩ ᱛᱟᱦᱮᱸ ᱛᱟᱵᱚᱱ ᱯᱮ᱾ ᱟᱨ ᱱᱟᱜ ᱵᱚᱱ ᱧᱮᱞᱟ ᱡᱮ ᱱᱚᱣᱟ ᱵᱟᱨᱦᱟᱹᱭ ᱩᱯᱚᱨ ᱨᱮ ᱚᱠᱚᱭ ᱴᱤᱢ ᱠᱚ ᱱᱟᱜ ᱠᱚ ᱪᱟᱢᱯᱤᱭᱚᱱᱚᱜ ᱠᱟᱱᱟ᱾ ᱟᱨ ᱱᱚᱜᱼᱚᱭ ᱛᱟᱵᱚᱱ ᱱᱟᱜ ᱧᱮᱞ ᱛᱟᱵᱚᱱ ᱯᱮ ᱱᱤᱛᱚᱜ ᱱᱟᱜ ᱥᱴᱟᱨᱴᱤᱝ ᱦᱩᱭᱩᱜ ᱞᱟᱹᱜᱤᱫ ᱡᱟᱦᱟᱸ ᱪᱮ ᱱᱚᱣᱟ ᱛᱟᱵᱚᱱ ᱵᱟᱨᱦᱟᱹᱭ ᱩᱯᱚᱨ᱾ ᱛᱚ ᱱᱚᱣᱟ ᱥᱟᱦᱟ ᱨᱮᱱᱟᱜ ᱢᱚᱬᱮ ᱦᱚᱲ ᱢᱮᱱᱟᱜ ᱠᱚᱣᱟ ᱟᱨ ᱛᱟᱵᱚᱱ ᱦᱟᱱᱟ ᱥᱟᱦᱟ ᱨᱮᱱᱟᱜ ᱢᱚᱬᱮ ᱦᱚᱲ ᱛᱟᱵᱚᱱ ᱢᱮᱱᱟᱜ ᱠᱚᱣᱟ᱾ ᱛᱚ ᱡᱟᱦᱳ ᱟᱹᱰᱤ ᱤᱱᱴᱟᱨᱮᱥᱴᱤᱝ ᱠᱷᱮᱞ ᱠᱟᱱ ᱜᱮᱭᱟ᱾ ᱛᱚ ᱧᱮᱞ ᱠᱚᱢᱟ ᱛᱟᱵᱚᱱ ᱚᱠᱟ ᱥᱟᱦᱟ ᱨᱮᱱᱟᱜ ᱠᱚ ᱫᱟᱲᱮᱜ ᱠᱟᱱᱟ ᱛᱟᱵᱚᱱ ᱱᱚᱣᱟ ᱵᱟᱨᱦᱟᱹᱭ ᱩᱯᱚᱨ ᱨᱮ᱾ चलिए, इसी के साथ रस्सी खींचा, किसमें है कितना दम? চল, তুই পারবি না আমি পারবো। एक, दो, तीन, चलो। ᱡᱟᱦᱳ ᱱᱚᱜᱼᱚᱭ ᱛᱟᱵᱚᱱ ᱟᱹᱰᱤ ᱛᱟᱲᱟᱛᱟᱲᱤ ᱪᱟᱹᱞᱩ ᱟᱠᱟᱱᱟ, ᱧᱮᱞ ᱠᱚᱯᱮ᱾ दर्शक भाई, ᱟᱹᱰᱤ ᱧᱮᱞ ᱠᱚᱯᱮ ᱛᱟᱵᱚᱱ ᱚᱠᱚᱭ ᱠᱚ ᱱᱟᱜ ᱠᱚ ᱫᱟᱲᱮᱜ ᱠᱟᱱᱟ᱾ ᱡᱟᱦᱳ, ᱟᱨ ᱱᱚᱣᱟ ᱥᱟᱦᱟ ᱨᱮᱱᱟᱜ ᱱᱩᱠᱩ ᱫᱟᱹᱭ ᱛᱟᱠᱚ ᱠᱚ ᱫᱟᱲᱮᱭᱮᱱᱟ᱾ ᱯᱩᱨᱟᱹ ᱡᱳᱨᱥᱳᱨ ᱚᱯᱚᱨ ᱪᱟᱹᱞᱩ᱾ चलिए, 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 जोर लगाइए। दर्शक तालियों से अभिनंदन बढ़ाएंगे। ᱟᱨ ᱡᱟᱦᱟᱸ ᱱᱤᱛᱚᱜ ᱱᱟᱜ ᱯᱮ ᱧᱮᱞᱮᱫ ᱠᱚ ᱛᱟᱵᱚᱱ, ᱱᱚᱛᱮ ᱨᱮ ᱢᱮᱱᱟᱜ ᱠᱚᱣᱟ, ᱟᱹᱰᱤ ᱜᱟᱱ ᱠᱚ ᱟᱬᱜᱚ ᱟᱠᱟᱱᱟ, ᱵᱤᱴᱤ ᱛᱟᱠᱚ ᱠᱚ, ᱢᱟᱹᱭ ᱛᱟᱠᱚ ᱠᱚ, ᱫᱟᱹᱭ ᱛᱟᱠᱚ ᱠᱚ, ᱟᱹᱰᱤ ᱜᱟᱱ ᱠᱩᱲᱤ ᱦᱚᱯᱚᱱ ᱠᱚ ᱛᱟᱵᱚᱱ᱾ ᱱᱩᱠᱩᱣᱟᱜ ᱛᱟᱵᱚᱱ ᱱᱤᱛᱚᱜ ᱫᱚ ᱱᱟᱜ ᱵᱮᱞᱩᱱ ᱨᱮᱥ ᱦᱩᱭ ᱪᱮᱛᱟᱱ ᱨᱮ ᱱᱟᱜ ᱢᱮᱱᱟᱜᱼᱟ᱾ ᱛᱚ ᱧᱮᱞᱮᱫ ᱠᱚᱜᱮ ᱱᱟᱜ ᱯᱮ, ᱵᱮᱞᱩᱱ ᱱᱟᱜ ᱠᱚ ᱥᱟᱵ ᱟᱠᱟᱫ ᱛᱟᱵᱚᱱ ᱡᱚᱛᱚ ᱦᱚᱲ᱾ ᱛᱚ ᱛᱤ ᱛᱮᱫᱚ ᱱᱟᱜ ᱵᱟᱝ ᱯᱚᱥᱟᱜ ᱦᱩᱭᱩᱜᱼᱟ, ᱪᱮ ᱯᱚᱥᱟᱜ ᱥᱤᱥᱴᱮᱢ ᱫᱚ ᱱᱟᱜ ᱵᱟᱹᱪᱩᱜᱼᱟ ᱛᱟᱵᱚᱱ ᱱᱚᱣᱟ ᱨᱮᱫᱚ, ᱢᱟᱱᱮ ᱡᱟᱸᱜᱟ ᱛᱮ ᱱᱟᱜ ᱛᱟᱵᱚᱱ ᱠᱚᱞᱥᱟ ᱦᱩᱭᱩᱜᱼᱟ᱾ ᱛᱚ ᱟᱹᱰᱤ ᱤᱱᱴᱟᱨᱮᱥᱴᱤᱝ ᱜᱮ ᱱᱟᱜ ᱱᱚᱣᱟ ᱱᱟᱣᱟ ᱢᱚᱰᱮᱞ ᱱᱟᱜ ᱠᱚ ᱦᱩᱭ ᱥᱟᱹᱛ ᱦᱚᱪᱚᱭᱮᱫᱼᱟ ᱛᱟᱵᱚᱱ ᱱᱚᱰᱮ᱾ ᱛᱚ ᱴᱷᱤᱠ ᱜᱮᱭᱟ, ᱧᱮᱞᱮ ᱱᱟᱜ ᱟᱵᱚ ᱱᱚᱣᱟ ᱵᱮᱞᱩᱱ ᱨᱮᱥ ᱚᱠᱟ ᱞᱮᱠᱟ ᱵᱩᱡᱷᱟᱹᱜ ᱠᱟᱱᱟ᱾ ᱟᱨ ᱱᱚᱜᱼᱚ ᱱᱚᱝᱠᱟ ᱛᱟᱵᱚᱱ ᱧᱮᱞ ᱠᱚᱯᱮ, ᱱᱮᱜᱼᱮ ᱱᱤᱱᱟᱹᱜ ᱱᱟᱜ ᱠᱚ ᱯᱟᱨᱴᱤᱥᱤᱯᱮᱴ ᱟᱠᱟᱜᱼᱟ, ᱟᱹᱰᱤ ᱜᱟᱱ ᱜᱮ ᱱᱟᱜ ᱛᱟᱵᱚᱱ᱾ ᱟᱨ ᱱᱚᱜᱼᱚᱭ ᱱᱩᱠᱩ ᱱᱟᱜ ᱛᱟᱨᱟ ᱠᱚᱫᱚ ᱱᱟᱜ ᱚᱱᱛᱮ ᱱᱟᱜ ᱠᱚ ᱥᱟᱭᱤᱰ ᱦᱟᱛᱟᱲᱚᱜ ᱠᱟᱱᱟ ᱛᱟᱵᱚᱱ᱾ ᱟᱨ ᱱᱚᱰᱮ ᱱᱟᱜ ᱵᱟᱠᱚ ᱥᱟᱦᱚᱵ ᱠᱟᱱᱟ ᱪᱮ ᱛᱟᱵᱚᱱ᱾ ᱛᱟᱵᱚᱱ ᱱᱟᱜ ᱪᱟᱹᱞᱩ ᱩᱛᱟᱹᱨ ᱟᱠᱟᱱᱟ, ᱧᱮᱞ ᱯᱮ, ᱯᱩᱨᱟᱹ ᱥᱩᱴ ᱩᱛᱟᱹᱨᱮᱜᱼᱟ ᱠᱚ ᱛᱟᱵᱚᱱ, ᱡᱟᱸᱜᱟ ᱛᱮ ᱱᱟᱜ ᱥᱩᱴ ᱦᱩᱭᱩᱜᱼᱟ᱾ ᱡᱟᱦᱳ, ᱟᱹᱰᱤ ᱢᱚᱡᱮᱫᱟᱨ ᱠᱷᱮᱞ ᱠᱟᱱᱟ ᱛᱟᱵᱚᱱ, ᱧᱮᱞ ᱯᱮ᱾ एक अच्छी खेल, एक मजेदार खेल। चलिए दर्शक, तालियों से अभिनंदन बढ़ाएंगे। হাতে যে ধরবে, আউট করবে। ᱚᱱᱮ ᱚᱱᱠᱟ ᱛᱟᱵᱚᱱ ᱧᱮᱞ ᱠᱚᱯᱮ᱾ कोई भी दर्शक मैदान में प्रवेश नहीं करेंगे, उन्हें असुविधाएं हो सकती है। कोई भी दर्शक मैदान में प्रवेश नहीं करेंगे। काफी मजेदार खेल है। ᱟᱹᱰᱤ ᱢᱚᱡᱮᱫᱟᱨ ᱠᱟᱯᱷᱤ ᱢᱚᱡᱮᱫᱟᱨ ᱠᱷᱮᱞ, ᱟᱹᱰᱤ ᱢᱚᱡᱮᱫᱟᱨ ᱠᱷᱮᱞ ᱠᱟᱱᱟ᱾ ᱠᱟᱯᱷᱤ ᱢᱚᱡᱮᱫᱟᱨ᱾ ᱧᱮᱞ ᱠᱚᱯᱮ, ᱟᱹᱰᱤ ᱪᱮᱦᱨᱟ ᱪᱟᱹᱞᱩ ᱟᱠᱟᱱᱟ᱾ ᱜᱨᱩᱯ ᱠᱟᱱᱟ ᱛᱟᱵᱚᱱ, ᱧᱮᱞ ᱠᱚᱯᱮ᱾ ᱛᱚ ᱱᱚᱜᱼᱚᱭ ᱱᱚᱝᱠᱟᱱᱟᱜ ᱯᱩᱨᱟᱹ ᱪᱟᱹᱞᱩ ᱩᱛᱟᱹᱨ ᱟᱠᱟᱱᱟ, ᱧᱮᱞ ᱯᱮ᱾ ᱟᱨ ᱢᱤᱫᱴᱟᱝ ᱜᱨᱩᱯ ᱠᱟᱱᱟ ᱛᱟᱵᱚᱱ ᱱᱚᱣᱟ ᱫᱚ᱾ ᱚᱱᱮ ᱚᱱᱠᱟᱱᱟᱜ ᱛᱟᱵᱚᱱ᱾ ᱛᱤ ᱠᱚᱛᱮ ᱫᱚ ᱱᱟᱜ ᱢᱟᱱᱟ ᱜᱮᱭᱟ ᱛᱟᱵᱚᱱ, ᱛᱤ ᱠᱚᱛᱮ ᱫᱚ ᱱᱟᱜ ᱵᱟᱝ ᱜᱮ᱾ ᱯᱩᱨᱟᱹ ᱥᱟᱴ ᱥᱩᱴ ᱠᱚ ᱯᱩᱨᱟᱹ ᱪᱟᱹᱞᱩ ᱟᱠᱟᱱᱟ, ᱧᱮᱞ ᱯᱮ᱾ ᱟᱹᱰᱤ ᱥᱚᱠᱛᱚ ᱛᱟᱵᱚᱱᱮ ᱥᱩᱴ ᱮᱜᱼᱟ, ᱧᱮᱞ ᱯᱮ ᱱᱩᱭ᱾ ᱯᱩᱨᱟᱹ ᱯᱷᱩᱴᱵᱚᱞ ᱮᱱᱮᱡ ᱞᱮᱠᱟ ᱛᱟᱵᱚᱱ, ᱧᱮᱞ ᱯᱮ᱾ ᱯᱩᱨᱟᱹ ᱵᱚᱞ ᱠᱚ ᱮᱱᱮᱡ ᱠᱟᱱᱟ, ᱧᱮᱞ ᱠᱚᱯᱮ, ᱟᱹᱰᱤ ᱢᱟᱡᱟᱫᱟᱨ, ᱯᱩᱨᱟᱹ ᱵᱷᱮᱜᱟᱨ ᱛᱟᱲᱟᱛᱟᱲᱤ ᱛᱟᱵᱚᱱ ᱪᱟᱹᱞᱩ ᱟᱠᱟᱱᱟ, ᱧᱮᱞ ᱯᱮ᱾ ᱟᱹᱰᱤ ᱱᱟᱣᱟ ᱢᱚᱰᱮᱞ ᱮᱱᱮᱡ ᱪᱟᱹᱞᱩ ᱟᱠᱟᱱᱟ ᱛᱟᱵᱚᱱ᱾ ᱧᱮᱞᱮᱫ ᱠᱚᱣᱟ ᱱᱩᱠᱩ ᱡᱟᱦᱟᱸ ᱛᱤᱱᱟᱹᱜ ᱜᱮ ᱱᱟᱜ ᱫᱟᱹᱭ ᱠᱚ ᱢᱟᱹᱭ ᱠᱚ, ᱱᱩᱠᱩ ᱱᱤᱛᱚᱜ ᱱᱟᱜ ᱟᱲᱚ ᱨᱮᱥ ᱦᱩᱭᱩᱜ ᱞᱟᱹᱜᱤᱫ, ᱛᱚ ᱠᱚᱱᱴᱤᱱᱤᱭᱩ ᱛᱟᱦᱮᱱ ᱛᱟᱵᱚᱱ ᱯᱮ ᱱᱚᱣᱟ ᱵᱷᱤᱰᱤᱭᱳ ᱨᱮ᱾ ᱱᱚᱜᱼᱚ ᱱᱚᱝᱠᱟ ᱱᱚᱰᱮ ᱱᱟᱜ ᱡᱚᱛᱚ ᱦᱚᱲ ᱠᱚ ᱦᱮᱡ ᱮᱱᱟ ᱛᱟᱵᱚᱱ, ᱱᱚᱜᱼᱚ ᱱᱚᱝᱠᱟ ᱟᱹᱰᱤ ᱛᱟᱲᱟᱛᱟᱲᱤ ᱛᱟᱵᱚᱱ ᱪᱟᱹᱞᱩ ᱟᱠᱟᱱᱟ᱾ ᱧᱮᱞ ᱯᱮ ᱚᱠᱚᱭ ᱠᱷᱚᱱᱟᱜ ᱡᱟᱹᱥᱛᱤ ᱱᱟᱜ ᱠᱚ ᱦᱟᱞᱟᱝ ᱠᱮᱫ ᱠᱚᱣᱟ ᱛᱟᱵᱚᱱ ᱟᱲᱩ ᱱᱟᱜ ᱱᱚᱰᱮ ᱢᱮᱱᱟᱜᱼᱟ᱾ ᱛᱚ ᱧᱮᱞ ᱠᱚ ᱯᱩᱨᱟᱹ ᱜᱩᱡᱩ ᱢᱩᱴᱩ ᱱᱟᱜ ᱱᱚᱰᱮ ᱧᱮᱞ ᱠᱚᱯᱮ ᱛᱟᱵᱚᱱ᱾ ᱯᱩᱨᱟᱹ ᱨᱮᱯᱮᱡ ᱪᱟᱹᱞᱩ ᱟᱠᱟᱱᱟ ᱛᱟᱵᱚᱱ, ᱧᱮᱞ ᱯᱮ ᱚᱱᱟ ᱵᱷᱤᱛᱤᱨ ᱨᱮ ᱚᱠᱚᱭ ᱛᱤᱱᱟᱹᱜ ᱨᱮ रनर अप शुरू किए थे। आलू चुनना। ᱯᱩᱨᱟᱹ ᱨᱮᱯᱮᱡ ᱛᱟᱵᱚᱱ ᱪᱟᱹᱞᱩ ᱟᱠᱟᱱᱟ, ᱧᱮᱞ ᱠᱚᱯᱮ᱾ ऐसा लग रहा है यार, बुधवार का मार्केट लग गया है। ᱦᱮᱸ᱾ ᱡᱟᱣ ᱟᱹᱞᱩ ᱠᱟᱛᱷᱟ ᱠᱟᱱᱟ, ᱥᱤᱨᱯᱟᱹ ᱫᱚᱠᱚ ᱧᱟᱢᱟ ᱪᱮ ᱵᱟᱝ? ᱟᱹᱞᱩ ᱨᱮᱦᱚᱸ ᱚᱲᱟᱜ ᱤᱫᱤ ᱠᱟᱛᱮ ᱛᱟᱵᱚᱱ ᱠᱚ ᱩᱛᱩᱭᱟ᱾ ଆର୍ ସବୁ ସବଜି ସିରା ଇଏ ଅଛେ, ଖାଲି ଏଠି ନାଇଁ ଲୁଚୁ ଦାଦାର ସବଜି ବାକି ଅଛେ। ᱦᱮᱸ᱾ ᱡᱟᱣ ᱥᱤᱨᱯᱟᱹ ᱠᱚᱫᱚ ᱠᱚ ᱧᱟᱢᱟ ᱪᱮ ᱵᱟᱝ, ᱟᱹᱞᱩ ᱠᱚ ᱧᱟᱢᱟ, ᱩᱛᱩ ᱵᱟᱠᱷᱨᱟ ᱨᱮᱦᱚᱸ ᱛᱟᱵᱚᱱ ᱦᱩᱭᱩᱜᱼᱟ᱾ ᱚᱱᱟ ᱠᱷᱟᱹᱛᱤᱨ ᱯᱩᱨᱟᱹ ᱠᱚ ᱪᱷᱩᱴᱟᱹᱣ ᱠᱟᱱᱟ ᱛᱟᱵᱚᱱ, ᱧᱮᱞ ᱠᱚᱯᱮ᱾ ᱱᱤᱛᱚᱜ ᱫᱷᱟᱹᱵᱤᱡ ᱛᱮ ᱦᱟᱞᱟᱝ ᱠᱚ ᱱᱟᱦᱟᱜ, ᱧᱮᱞ ᱠᱚᱯᱮ, ᱟᱹᱰᱤ ᱱᱟᱯᱟᱭ, ᱟᱹᱰᱤ ᱵᱮᱥ ᱜᱮ᱾ ᱟᱨ ᱱᱚᱜᱼᱚ ᱱᱚᱝᱠᱟ ᱛᱟᱵᱚᱱ ᱱᱟᱦᱟᱜ ᱥᱯᱳᱨᱴ ᱠᱚᱦᱚᱸ ᱟᱹᱰᱤ ᱱᱟᱯᱟᱭ ᱜᱮ, ᱟᱹᱰᱤ ᱵᱮᱥ ᱜᱮ ᱱᱟᱦᱟᱜ ᱪᱟᱹᱞᱩ ᱟᱠᱟᱱᱟ ᱛᱟᱵᱚᱱ᱾ ᱟᱨ ᱱᱚᱛᱮ ᱨᱮ ᱱᱟᱦᱟᱜ ᱧᱟᱢ ᱧᱚᱜ ᱟᱠᱟᱫ ᱠᱚᱣᱟ ᱵᱚ ᱛᱟᱵᱚᱱ ᱱᱩᱠᱩ ᱫᱟᱹᱭ ᱛᱟᱠᱚ ᱠᱚ, ᱱᱩᱠᱩ ᱥᱟᱶ ᱜᱮ ᱱᱟᱦᱟᱜ ᱵᱚ ᱜᱟᱯᱟᱞ ᱢᱟᱨᱟᱣ ᱧᱚᱜᱚᱜᱼᱟ, ᱚᱠᱟ ᱨᱮᱱ ᱠᱟᱱᱟ ᱠᱚ, ᱪᱮᱫ ᱞᱮᱠᱟ ᱨᱟᱹᱥᱠᱟᱹ ᱨᱟᱹᱥᱠᱤ ᱠᱚ ᱱᱟᱦᱟᱜ ᱠᱚ ᱵᱩᱡᱷᱟᱹᱣᱮᱫᱼᱟ ᱪᱮ ᱵᱟᱝ ᱜᱮ᱾ ᱛᱚ ᱮᱛᱚᱦᱚᱵ ᱨᱮᱫᱚ ᱫᱟᱹᱭ ᱡᱚᱦᱟᱨ ᱜᱮ᱾ ᱥᱟᱱᱟᱢ ᱠᱚ ᱡᱚᱦᱟᱨ ᱜᱮ᱾ ᱚᱲᱟᱜ ᱫᱚ ᱚᱠᱟᱨᱮ? ᱫᱩᱵᱨᱟᱡᱽᱯᱩᱨ᱾ ᱫᱩᱵᱨᱟᱡᱽᱯᱩᱨ᱾ ᱦᱳᱭ᱾ ᱟᱹᱵᱤᱱ ᱫᱚ ᱫᱟᱹᱭ? ᱟᱹᱞᱤᱧ ᱦᱚᱸ ᱫᱩᱵᱨᱟᱡᱽᱯᱩᱨ᱾ ᱚᱸᱰᱮ ᱨᱮᱱ ᱜᱮ? ᱦᱳᱭ᱾ ᱟᱪᱪᱷᱟ, ᱟᱨ ᱚᱠᱟ ᱞᱮᱠᱟ ᱱᱚᱰᱮ ᱱᱟᱜ ᱯᱟᱛᱟ ᱧᱮᱞ ᱯᱮ ᱦᱮᱡ ᱟᱠᱟᱱ ᱫᱚ, ᱢᱟᱱᱮ ᱰᱟᱭᱨᱮᱠᱴ ᱧᱮᱧᱮᱞ ᱜᱮ ᱪᱮ ᱯᱮ ᱦᱮᱡ ᱟᱠᱟᱱᱟ ᱪᱮ ᱚᱱᱠᱟ ᱢᱟᱱᱮ ᱯᱮᱲᱟ ᱠᱚ ᱢᱮᱱᱟᱜ ᱠᱚᱣᱟ? ᱦᱮᱸ, ᱯᱮᱲᱟ ᱠᱚ ᱢᱮᱱᱟᱜ ᱠᱚᱣᱟ᱾ ᱯᱮᱲᱟ ᱠᱚ ᱢᱮᱱᱟᱜ ᱠᱚᱣᱟ? ᱦᱳᱭ᱾ ᱟᱪᱪᱷᱟ, ᱛᱚ ᱩᱱᱫᱤᱱ ᱠᱚ ᱯᱮ ᱦᱮᱡ ᱵᱟᱲᱟ ᱟᱠᱟᱱᱟ ᱪᱮ ᱚᱱᱠᱟ ᱱᱤᱭᱟᱹ ᱫᱷᱟᱣ ᱮᱛᱚᱦᱚᱵ ᱡᱮᱠᱷᱟ ᱜᱮ? ᱦᱮᱡ ᱵᱟᱲᱟ ᱟᱠᱟᱱ ᱜᱮᱭᱟᱞᱮ᱾ ᱦᱮᱡ ᱵᱟᱲᱟ ᱟᱠᱟᱱ ᱜᱮᱭᱟ ᱯᱮ? ᱦᱳᱭ᱾ ᱛᱚ, ᱚᱠᱟ ᱞᱮᱠᱟ ᱩᱱᱫᱤᱱ ᱚᱯᱮᱠᱷᱟ ᱱᱤᱭᱟᱹ ᱫᱷᱟᱣ ᱚᱱᱠᱟ ᱵᱷᱤᱲ ᱠᱚ ᱵᱩᱡᱷᱟᱹᱜ ᱠᱟᱱᱟ ᱪᱮ ᱵᱟᱝᱜᱮ? ᱦᱮᱸ, ᱵᱷᱤᱲ ᱫᱚ ᱚᱱᱠᱟ ᱜᱮ᱾ ᱚᱱᱠᱟ ᱜᱮ? ᱰᱷᱮᱨ ᱵᱮᱥ ᱜᱮ, ᱦᱮᱸ᱾ ᱟᱪᱪᱷᱟ, ᱟᱨ ᱚᱱᱠᱟ ᱨᱟᱹᱥᱠᱟᱹ ᱠᱚ? ᱨᱟᱹᱥᱠᱟᱹ ᱦᱚᱸ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱟᱹᱰᱤ ᱨᱟᱹᱥᱠᱟᱹ ᱜᱮ? ᱦᱳᱭ᱾ ᱟᱪᱪᱷᱟ, ᱟᱨ ᱱᱚᱰᱮ ᱢᱟ ᱱᱚᱜᱼᱚ ᱱᱚᱝᱠᱟ ᱟᱹᱰᱤ ᱜᱟᱱ ᱠᱷᱮᱞ ᱠᱩᱫ ᱠᱚ ᱱᱟᱜ ᱦᱩᱭᱮᱱᱟ ᱟᱨ ᱵᱟᱝ ᱱᱟᱜ ᱦᱩᱭᱩᱜ ᱠᱟᱱ ᱜᱮᱭᱟ, ᱛᱚ ᱚᱠᱟ ᱠᱷᱮᱞ ᱠᱚ ᱚᱱᱠᱟ ᱯᱮ ᱠᱩᱥᱤᱭᱟᱫᱟ? ᱚᱱᱟ ᱤᱭᱟᱹ, ᱵᱮᱞᱩᱱ ᱨᱮᱥ᱾ ᱵᱮᱞᱩᱱ ᱨᱮᱥ? ᱦᱳᱭ᱾ ᱟᱪᱪᱷᱟ, ᱢᱟᱱᱮ ᱟᱹᱰᱤ ᱢᱟᱡᱮᱫᱟᱨ, ᱢᱟᱱᱮ ᱟᱹᱰᱤ ᱱᱟᱣᱟ ᱴᱟᱭᱤᱯ ᱨᱮᱱᱟᱜ ᱠᱚ ᱠᱚᱨᱟᱣ ᱠᱮᱜᱼᱟ᱾ ᱦᱳᱭ᱾ ᱟᱪᱪᱷᱟ᱾ ᱠᱟᱹᱴᱤᱡ ᱧᱮᱞ ᱨᱮ ᱠᱟᱹᱴᱤᱡ ᱢᱟᱡᱟ ᱦᱮᱡ ᱮᱱᱟ ᱚᱱᱟ ᱫᱚ᱾ ᱟᱪᱪᱷᱟ, ᱟᱪᱪᱷᱟ᱾ ᱦᱳᱭ᱾ ᱟᱨ ᱱᱚᱰᱮ ᱢᱟᱱᱮ ᱟᱹᱰᱤ ᱜᱟᱱ ᱠᱷᱮᱞ ᱠᱚ ᱛᱟᱦᱮᱸ ᱞᱮᱱᱟ, ᱛᱚ ᱟᱬᱜᱚ ᱵᱟᱲᱟ ᱞᱮᱱᱟ ᱯᱮ ᱪᱮ ᱵᱟᱝ ᱜᱮ? ᱟᱬᱜᱚ ᱫᱚ ᱵᱟᱞᱮ ᱟᱬᱜᱚ ᱞᱮᱱᱟ, ᱪᱮᱫᱟᱜ ᱥᱮ ᱤᱭᱟᱹ ᱜᱷᱟᱹᱲᱤ ᱠᱟᱛᱮ ᱞᱮ ᱦᱮᱡ ᱮᱱᱟ ᱥᱮ ᱟᱹᱭᱩᱵ ᱫᱷᱟᱨᱟ, ᱚᱱᱟᱛᱮ ᱵᱟᱞᱮ ᱟᱬᱜᱚ ᱫᱟᱲᱮᱭᱟᱜᱼᱟ᱾ ᱵᱟᱠᱷᱟᱡ ᱫᱚ ᱟᱬᱜᱚ ᱠᱚᱜ ᱜᱮᱭᱟᱞᱮ᱾ ᱟᱪᱪᱷᱟ, ᱟᱪᱪᱷᱟ᱾ ᱟᱪᱪᱷᱟ, ᱟᱨ ᱚᱱᱠᱟ ᱚᱞᱪᱤᱠᱤ ᱠᱚᱫᱚ ᱱᱟᱜ ᱯᱮ ᱵᱟᱲᱟᱭ ᱜᱚᱫ ᱟᱠᱟᱫᱼᱟ ᱪᱮ ᱵᱟᱝ? ᱚᱱᱟ ᱟᱵᱚᱣᱟᱜ ᱚᱞᱪᱤᱠᱤ ᱢᱮᱱᱟᱜ ᱫᱚ ᱛᱟᱵᱚᱱ, ᱚᱱᱟ ᱠᱚᱫᱚ? ᱦᱳᱭ, ᱤᱱᱠᱟᱹ ᱦᱟᱞᱠᱟ ᱦᱟᱞᱠᱟ, ᱩᱱᱟᱹᱜ ᱫᱚ ᱵᱟᱝ ᱜᱮ᱾ ᱦᱳᱭ᱾ ᱟᱪᱪᱷᱟ, ᱦᱳᱭ, ᱢᱟᱱᱮ ᱚᱱᱟ ᱠᱚᱫᱚ ᱱᱤᱦᱟᱹᱛᱤ ᱪᱮᱫᱚᱜ ᱢᱟᱜᱮ᱾ ᱚᱱᱟ ᱠᱚᱫᱚ ᱟᱵᱚ ᱜᱮ ᱪᱮ ᱱᱟᱜ ᱵᱚ ᱥᱮᱬᱟᱭᱟ ᱚᱱᱟ ᱠᱚᱫᱚ᱾ ᱦᱳᱭ, ᱚᱱᱟ ᱢᱟ ᱟᱵᱚ ᱜᱮᱵᱚ ᱥᱮᱬᱟᱭᱟ᱾ ᱦᱳᱭ᱾ ᱛᱚ ᱴᱷᱤᱠ ᱜᱮᱭᱟ ᱛᱟᱵᱚᱱ, ᱱᱚᱜᱼᱚ ᱱᱚᱝᱠᱟ ᱱᱟᱜ ᱠᱚ ᱞᱟᱹᱭ ᱵᱟᱲᱟ ᱠᱮᱜᱼᱟ ᱱᱩᱠᱩ ᱫᱟᱹᱭ ᱛᱟᱠᱚ, ᱡᱟᱦᱟᱸ ᱪᱮ ᱟᱹᱰᱤ ᱨᱟᱹᱥᱠᱟᱹ ᱜᱮ ᱱᱟᱜ ᱠᱚ ᱵᱩᱡᱷᱟᱹᱣ ᱠᱮᱜᱼᱟ ᱠᱚ ᱱᱚᱰᱮ ᱱᱚᱣᱟ ᱢᱩᱱᱤᱰᱤ ᱯᱟᱛᱟ ᱦᱮᱡ ᱠᱟᱛᱮ᱾ ᱛᱚ ᱟᱵᱚ ᱯᱟᱦᱴᱟ ᱥᱮᱫ ᱠᱷᱚᱱ ᱟᱨ ᱱᱚᱣᱟ ᱠᱞᱟᱵᱽ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱱᱟᱜ ᱵᱚ ᱪᱟᱞ ᱟᱠᱚ ᱠᱟᱱᱟ᱾ ᱛᱚ ᱢᱩᱪᱟᱹᱫ ᱨᱮᱫᱚ ᱡᱚᱦᱟᱨ ᱜᱮ᱾ ᱡᱚᱦᱟᱨ ᱜᱮ᱾ ᱟᱹᱰᱤ ᱤᱱᱴᱟᱨᱮᱥᱴᱤᱝ ᱠᱷᱮᱞ ᱠᱟᱱᱟ, ᱡᱟᱦᱟᱸ ᱪᱮ ᱱᱟᱜ ᱛᱟᱵᱚᱱ ᱵᱚᱛᱚᱞ ᱨᱮ ᱫᱟᱜ ᱯᱮᱨᱮᱡ ᱦᱮᱯᱨᱟᱣ ᱛᱟᱵᱚᱱ ᱢᱮᱱᱟᱜᱼᱟ᱾ ᱚᱱᱟ ᱦᱚᱸ ᱯᱞᱟᱥᱴᱤᱠ ᱵᱚᱛᱚᱞ ᱫᱚ ᱱᱟᱜ ᱵᱟᱝ ᱠᱟᱱᱟ ᱛᱟᱵᱚᱱ, ᱧᱮᱞ ᱯᱮ, ᱯᱩᱨᱟᱹ ᱢᱟᱱᱮ ᱠᱤᱝ ᱯᱷᱤᱥᱚᱨ, ᱢᱟᱱᱮ ᱵᱤᱭᱚᱨ ᱵᱚᱛᱚᱞ ᱠᱟᱱᱟ ᱛᱟᱵᱚᱱ᱾ ᱚᱸᱰᱮ ᱱᱟᱜ ᱯᱩᱨᱟᱹ ᱛᱟᱲᱟᱛᱟᱲᱤ ᱛᱟᱵᱚᱱ ᱱᱤᱛᱚᱜ ᱪᱟᱹᱞᱩ ᱟᱠᱟᱱᱟ, ᱧᱮᱞ ᱯᱮ, ᱫᱟᱜ ᱯᱮᱨᱮᱡ ᱦᱮᱯᱨᱟᱣ, ᱟᱹᱰᱤ ᱢᱟᱡᱮᱫᱟᱨ ᱠᱷᱮᱞ ᱠᱟᱱᱟ, ᱟᱹᱰᱤ ᱵᱮᱥ ᱛᱟᱵᱚᱱ᱾ ᱟᱨ ᱟᱠᱚ ᱫᱚ ᱱᱟᱜ ᱛᱤ ᱛᱮᱫᱚ ᱟᱸᱡᱽᱞᱮ ᱟᱛᱮ ᱫᱚ ᱵᱟᱝ ᱜᱮ ᱱᱟᱜ ᱛᱟᱵᱚᱱ, ᱜᱤᱞᱟᱹᱥ ᱛᱟᱵᱚᱱ ᱢᱮᱱᱟᱜᱼᱟ, ᱚᱱᱟ ᱜᱤᱞᱟᱹᱥ ᱛᱮᱜᱮ ᱱᱟᱜ ᱛᱟᱵᱚᱱ ᱡᱟᱦᱟᱸ ᱪᱮ ᱟᱹᱜᱩ ᱠᱟᱛᱮ ᱱᱟᱜ ᱫᱚ ᱵᱚᱛᱚᱞ ᱨᱮ ᱯᱮᱨᱮᱡ ᱦᱩᱭᱩᱜᱼᱟ᱾ ᱛᱚ ᱡᱟᱭᱦᱳᱠ, ᱟᱹᱰᱤ ᱢᱟᱡᱮᱫᱟᱨ ᱜᱮ, ᱟᱹᱰᱤ ᱵᱮᱥ ᱜᱮ ᱪᱟᱹᱞᱩ ᱟᱠᱟᱱᱟ᱾ ᱧᱮᱞ ᱠᱚᱯᱮ, ᱚᱠᱚᱭ ᱠᱚ ᱱᱟᱜ ᱠᱚ ᱞᱚᱜᱮ ᱠᱚ ᱯᱮᱨᱮᱡ ᱫᱟᱲᱮᱭᱟᱜ ᱠᱟᱱᱟ ᱛᱟᱵᱚᱱ, ᱩᱱᱠᱩ ᱜᱮ ᱱᱟᱜ ᱱᱚᱣᱟ ᱥᱤᱨᱯᱟᱹ ᱨᱤᱱ ᱫᱚᱠᱚ ᱦᱚᱠᱫᱟᱨᱚᱜᱼᱟ᱾ ᱡᱟᱭᱦᱳᱠ, ᱟᱹᱰᱤ ᱵᱮᱥ ᱪᱟᱹᱞᱩ ᱟᱠᱟᱱᱟ, ᱟᱹᱰᱤ ᱛᱟᱡᱟ᱾ ᱱᱚᱝᱠᱟᱱᱟᱜ ᱠᱷᱮᱞ ᱫᱚ ᱛᱟᱵᱚᱱ ᱟᱹᱰᱤ ᱠᱚᱢ ᱡᱟᱭᱜᱟ ᱨᱮ ᱧᱮᱞᱚᱜ ᱠᱟᱱᱟ᱾ ᱡᱟ ᱚᱱᱟ ᱩᱱᱤ ᱛᱟᱵᱚᱱᱮ ᱯᱮᱨᱮᱡ ᱠᱮᱜᱼᱟᱭ ᱯᱟᱞᱮᱱ ᱦᱟᱱᱛᱮ, ᱫᱟᱹᱲ ᱩᱛᱟᱹᱨ ᱠᱮᱜᱼᱟᱭ ᱦᱟᱱᱮ ᱦᱟᱱᱛᱮ᱾ ᱟᱨ ᱱᱤᱛᱚᱜ ᱱᱟᱜ ᱛᱟᱵᱚᱱ ᱡᱟᱦᱟᱸ ᱱᱚᱛᱮ ᱨᱮ ᱱᱟᱜ ᱯᱮ ᱧᱮᱞᱮᱫ ᱠᱚᱣᱟ ᱛᱟᱵᱚᱱ, ᱱᱩᱠᱩ ᱟᱭᱳ ᱦᱚᱲ ᱠᱚ, ᱫᱟᱹᱭ ᱛᱟᱠᱚ ᱠᱚ, ᱢᱟᱹᱭ ᱛᱟᱠᱚ ᱠᱚ, ᱱᱩᱠᱩᱣᱟᱜ ᱛᱟᱵᱚᱱ ᱱᱤᱛᱚᱜ ᱡᱟᱦᱟᱸ ᱛᱤᱱᱟᱹᱜ ᱜᱤᱞᱟᱹᱥ ᱨᱮ ᱦᱩᱭᱩᱜ ᱞᱟᱹᱜᱤᱫ ᱛᱟᱵᱚᱱ, ᱢᱟᱱᱮ ᱜᱤᱞᱟᱹᱥ ᱱᱟᱜ ᱠᱚ ᱮᱢ ᱟᱠᱟᱫ ᱠᱚᱣᱟ, ᱟᱨ ᱚᱸᱰᱮ ᱫᱟᱜ ᱯᱮᱨᱮᱡ ᱠᱟᱛᱮ ᱛᱟᱵᱚᱱ ᱫᱤᱯᱤᱞ ᱦᱩᱭᱩᱜᱼᱟ ᱵᱚᱦᱚᱜ ᱱᱚᱰᱮ ᱪᱚᱴ ᱨᱮᱱᱟᱜ, ᱟᱨ ᱛᱟᱵᱚᱱ ᱦᱟᱸᱜ ᱫᱟᱹᱲ ᱦᱩᱭᱩᱜᱼᱟ᱾ ᱜᱮ ᱱᱟᱜ ᱠᱚ ᱯᱟᱨᱴᱤᱥᱤᱯᱮᱴ ᱟᱠᱟᱫ ᱛᱟᱵᱚᱱ, ᱧᱮᱞ ᱠᱚᱯᱮ ᱱᱩᱠᱩ ᱡᱟᱦᱟᱸ ᱪᱮᱱᱟ ᱜᱤᱞᱟᱹᱥ ᱨᱮ ᱛᱟᱵᱚᱱ ᱵᱚᱦᱚᱜ ᱨᱮ ᱛᱟᱵᱚᱱ ᱜᱤᱞᱟᱹᱥ ᱢᱮᱱᱟᱜ ᱴᱷᱤᱠᱟ, ᱫᱟᱜ ᱦᱚᱸ ᱛᱟᱵᱚᱱ ᱢᱮᱱᱟᱜ ᱴᱷᱤᱠᱟ᱾ ᱛᱚ ᱟᱹᱰᱤ ᱢᱟᱡᱮᱫᱟᱨ ᱠᱷᱮᱞ ᱠᱟᱱᱟ, ᱟᱹᱰᱤ ᱱᱟᱯᱟᱭ ᱠᱟᱱᱟ, ᱦᱩᱭ ᱥᱟᱹᱛᱚᱜᱼᱟ᱾ ᱛᱚ ᱱᱚᱜᱼᱚ ᱱᱚᱝᱠᱟ ᱛᱟᱵᱚᱱ ᱧᱮᱞ ᱠᱚᱯᱮ, ᱱᱚᱜᱼᱚ ᱱᱚᱝᱠᱟ ᱯᱩᱨᱟᱹ ᱫᱟᱹᱲ ᱦᱮᱡ ᱩᱛᱟᱹᱨᱚᱜ ᱠᱟᱱᱟ ᱠᱚ ᱛᱟᱵᱚᱱ᱾ ᱚᱠᱚᱭ ᱠᱚ ᱱᱟᱦᱟᱜ ᱛᱟᱵᱚᱱ ᱧᱮᱞ ᱠᱚᱯᱮ, ᱱᱚᱣᱟ ᱨᱮᱱ ᱱᱟᱦᱟᱜ ᱠᱚ ᱦᱚᱠᱫᱟᱨᱚᱜ ᱠᱟᱱᱟ ᱛᱟᱵᱚᱱ ᱥᱤᱨᱯᱟᱹ ᱨᱮ, ᱧᱮᱞ ᱠᱚᱯᱮ᱾ ᱟᱨ ᱱᱤᱛᱚᱜ ᱛᱟᱵᱚᱱ ᱡᱟᱦᱟᱸ ᱱᱟᱦᱟᱜ ᱱᱚᱛᱮ ᱱᱟᱦᱟᱜ ᱯᱮ ᱧᱮᱞᱮᱫ ᱠᱚᱣᱟ ᱛᱟᱵᱚᱱ, ᱱᱚᱛᱮ ᱥᱩᱢᱩᱝ ᱫᱚ ᱱᱟᱦᱟᱜ ᱵᱟᱝᱜᱮ, ᱢᱟᱱᱮ ᱯᱩᱨᱟᱹ ᱜᱳᱞ ᱛᱮ ᱱᱟᱦᱟᱜ ᱛᱟᱵᱚᱱ ᱢᱮᱱᱟᱜ ᱠᱚᱣᱟ ᱱᱩᱠᱩ ᱠᱩᱲᱤ ᱦᱚᱯᱚᱱ ᱠᱚ, ᱫᱟᱹᱭ ᱛᱟᱠᱚ ᱠᱚ, ᱢᱟᱹᱭ ᱛᱟᱠᱚ ᱠᱚ, ᱟᱭᱳ ᱛᱟᱠᱚ ᱠᱚ, ᱡᱚᱛᱚ ᱠᱚᱜᱮ ᱱᱟᱦᱟᱜ ᱛᱟᱵᱚᱱ᱾ ᱡᱟᱦᱟᱸ ᱪᱮ ᱱᱟᱦᱟᱜ ᱢᱮᱡᱤᱠ ᱵᱚᱞ ᱛᱟᱵᱚᱱ ᱢᱮᱱᱟᱜᱼᱟ ᱱᱟᱦᱟᱜ, ᱛᱚ ᱠᱤᱪᱷᱩ ᱜᱟᱱ ᱡᱟᱭᱜᱟ ᱠᱚᱨᱮ ᱫᱚ ᱱᱟᱦᱟᱜ ᱵᱚᱞ ᱯᱟᱥ ᱱᱟᱦᱟᱜ ᱱᱚᱣᱟ ᱨᱮᱱᱟᱜ ᱧᱩᱛᱩᱢ ᱫᱚ ᱱᱟᱦᱟᱜ ᱠᱚ ᱮᱢ ᱟᱠᱟᱫ ᱛᱟᱵᱚᱱ᱾ ᱛᱚ ᱵᱟᱨᱭᱟ ᱵᱚᱞ ᱱᱟᱦᱟᱜ ᱢᱮᱱᱟᱜ ᱠᱤᱱᱟ ᱛᱟᱵᱚᱱ, ᱚᱱᱟ ᱯᱚᱨᱮ ᱱᱟᱦᱟᱜ ᱢᱮᱡᱤᱠ ᱱᱟᱦᱟᱜ ᱪᱟᱹᱞᱩᱜᱼᱟ ᱛᱟᱵᱚᱱ, ᱟᱨ ᱱᱟᱦᱟᱜ ᱢᱟᱱᱮ ᱯᱩᱨᱟᱹ ᱵᱚᱞ ᱯᱟᱥ ᱦᱩᱭᱩᱜᱼᱟ, ᱢᱟᱱᱮ ᱟᱨ ᱢᱤᱫ ᱦᱚᱲ ᱯᱚᱨᱮ ᱟᱨ ᱢᱤᱫ ᱦᱚᱲ ᱱᱟᱦᱟᱜ ᱮᱢ ᱦᱩᱭᱩᱜᱼᱟ ᱛᱟᱵᱚᱱ, ᱚᱱᱟ ᱯᱚᱨᱮ ᱱᱟᱦᱟᱜ ᱢᱮᱡᱤᱠ ᱱᱟᱦᱟᱜ ᱵᱚᱱᱫ ᱟᱠᱚ᱾ ᱛᱚ ᱡᱟᱦᱟᱸ ᱨᱮ ᱱᱟᱦᱟᱜ ᱛᱟᱵᱚᱱ ᱚᱱᱟ ᱢᱮᱡᱤᱠ ᱛᱟᱵᱚᱱ ᱵᱚᱱᱫᱚᱜᱼᱟ, ᱛᱚ ᱚᱠᱚᱭ ᱴᱷᱮᱱ ᱛᱟᱵᱚᱱ ᱵᱚᱞᱮ ᱛᱟᱦᱮᱱᱟ, ᱛᱚ ᱩᱱᱠᱩ ᱱᱟᱦᱟᱜ ᱠᱚ ᱚᱰᱚᱠ ᱤᱫᱤᱜᱼᱟ ᱛᱟᱵᱚᱱ ᱠᱟᱹᱡ ᱠᱟᱹᱡ ᱛᱮ᱾ ᱛᱚ ᱟᱹᱰᱤ ᱤᱱᱴᱟᱨᱮᱥᱴᱤᱝ ᱠᱷᱮᱞ ᱠᱟᱱ ᱜᱮᱭᱟ, ᱛᱚ ᱠᱚᱱᱴᱤᱱᱤᱭᱩ ᱛᱟᱦᱮᱸ ᱛᱟᱵᱚᱱ ᱯᱮ ᱱᱚᱣᱟ ᱵᱷᱤᱰᱤᱭᱳ ᱨᱮ ᱢᱟᱲᱟᱝ ᱥᱮᱫ᱾ ᱛᱚ ᱧᱮᱞ ᱠᱚᱯᱮ ᱛᱟᱵᱚᱱ, ᱟᱹᱰᱤ ᱜᱟᱱ ᱱᱟᱜ ᱠᱚ ᱯᱟᱨᱴᱤᱥᱤᱯᱮᱴ ᱟᱠᱟᱫᱼᱟ, ᱟᱹᱰᱤ ᱜᱟᱱ ᱱᱟᱜ ᱠᱚ ᱟᱬᱜᱚ ᱟᱠᱟᱱᱟ ᱛᱟᱵᱚᱱ, ᱧᱮᱞ ᱠᱚᱯᱮ᱾ ᱱᱚᱣᱟ ᱢᱮᱡᱤᱠ ᱵᱚᱞ ᱞᱟᱹᱜᱤᱫ ᱱᱚᱝᱠᱟ ᱜᱮ ᱱᱟᱜ ᱛᱟᱵᱚᱱ ᱱᱚᱣᱟ ᱡᱷᱟᱲᱠᱷᱚᱸᱰ ᱫᱤᱥᱚᱢ ᱫᱚ ᱱᱟᱜ ᱟᱹᱰᱤ ᱜᱟᱱ ᱠᱚ ᱯᱟᱨᱴᱤᱥᱤᱯᱮᱴᱟ ᱱᱚᱝᱠᱟ ᱟᱭᱢᱟ ᱞᱮᱠᱟᱱ ᱥᱯᱳᱨᱴ ᱠᱚᱨᱮ ᱛᱟᱵᱚᱱ᱾ ᱚᱱᱟ ᱢᱮᱡᱤᱠ ᱵᱚᱞ ᱟᱨ ᱵᱟᱝ ᱱᱟᱜ ᱱᱚᱣᱟ ᱵᱚᱞ ᱯᱟᱥ ᱨᱮ ᱛᱟᱵᱚᱱ ᱟᱹᱰᱤ ᱟᱨ ᱱᱤᱛᱚᱜ ᱛᱟᱵᱚᱱ ᱦᱟᱸᱜ ᱡᱟᱦᱟᱸᱭ ᱱᱤᱛᱚᱜ ᱱᱟᱦᱟᱜ ᱯᱮ ᱧᱮᱞᱮ ᱠᱟᱱᱟ ᱛᱟᱵᱚᱱ ᱱᱚᱛᱮ ᱨᱮ ᱱᱩᱭ ᱟᱭᱳ ᱦᱚᱲ, ᱟᱨ ᱱᱩᱭ ᱱᱟᱦᱟᱜ ᱟᱹᱰᱤ ᱜᱟᱱ ᱨᱤᱱᱤᱡ ᱛᱟᱵᱚᱱ ᱥᱤᱨᱯᱟᱹ ᱨᱤᱱᱤᱡ ᱦᱚᱠᱫᱟᱨ ᱠᱟᱱᱟᱭ᱾ ᱛᱚ ᱜᱟᱯᱟᱞᱢᱟᱨᱟᱣ ᱧᱚᱜᱚᱜ ᱟᱵᱚ ᱚᱠᱟ ᱨᱤᱱᱤᱡ ᱠᱟᱱᱟᱭ, ᱪᱮᱫ ᱞᱮᱠᱟ ᱨᱟᱹᱥᱠᱟᱹ ᱠᱚ ᱵᱩᱡᱷᱟᱹᱣᱮᱫᱼᱟ ᱪᱮ ᱵᱟᱝ ᱜᱮ᱾ ᱛᱚ ᱮᱛᱚᱦᱚᱵ ᱨᱮ ᱟᱭᱳ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱚᱲᱟᱜ ᱫᱚ ᱢᱟᱨᱟᱝ ᱵᱩᱨᱩ᱾ ᱦᱮᱸ? ᱢᱟᱨᱟᱝ ᱵᱩᱨᱩ᱾ ᱢᱟᱨᱟᱝ ᱵᱩᱨᱩ᱾ ᱦᱳᱭ᱾ ᱟᱪᱪᱷᱟ, ᱱᱚᱰᱮ ᱱᱟᱜ ᱱᱚᱣᱟ ᱟᱹᱞᱩ ᱵᱚᱨᱟ ᱠᱚ ᱱᱟᱜ ᱠᱚ ᱮᱢ ᱟᱠᱟᱫ ᱵᱤᱱᱟ, ᱚᱱᱟ ᱥᱟᱶᱛᱮ ᱱᱟᱜ ᱱᱚᱣᱟ ᱪᱮᱫ ᱥᱤᱨᱯᱟᱹ ᱠᱚᱵᱤᱱ ᱧᱟᱢ ᱟᱠᱟᱫᱼᱟ ᱱᱚᱣᱟ ᱠᱚ? ᱟᱹᱞᱩ ᱦᱟᱞᱟᱝ ᱨᱮᱞᱤᱧ ᱧᱟᱢ ᱟᱠᱟᱫᱼᱟ ᱱᱟᱦᱟᱜ ᱯᱷᱟᱥᱴ ᱯᱨᱟᱭᱤᱡᱽ, ᱟᱨᱚ ᱜᱤᱞᱟᱹᱥ ᱨᱮᱥ ᱨᱮᱞᱤᱧ ᱧᱟᱢ ᱟᱠᱟᱫᱼᱟ, ᱚᱱᱟ ᱦᱚᱸ ᱯᱷᱟᱥᱴ ᱯᱨᱟᱭᱤᱡᱽ ᱜᱮ, ᱚᱱᱟ ᱨᱮᱫᱚ ᱱᱟᱦᱟᱜ ᱨᱩᱯᱟᱹ ᱢᱟᱞᱟ ᱠᱚ ᱮᱢ ᱟᱠᱟᱫᱼᱟ᱾ ᱟᱪᱪᱷᱟ᱾ ᱟᱨ ᱫᱟᱹᱲ ᱨᱮᱞᱤᱧ ᱧᱟᱢ ᱟᱠᱟᱫᱼᱟ, ᱚᱱᱟ ᱫᱚ ᱱᱟᱦᱟᱜ ᱱᱚᱣᱟ ᱥᱴᱤᱞ ᱦᱟᱸᱰᱟ ᱠᱚ ᱮᱢ ᱟᱠᱟᱫᱼᱟ, 100 ᱢᱤᱴᱟᱨ ᱫᱟᱹᱲ ᱨᱮ᱾ ᱟᱪᱪᱷᱟ, ᱟᱨ ᱱᱚᱣᱟ ᱡᱟᱦᱟᱸ ᱟᱹᱞᱩ ᱨᱮᱥ ᱛᱟᱦᱮᱸ ᱞᱮᱱᱟ ᱛᱟᱵᱚᱱ, ᱱᱚᱣᱟ ᱮᱛᱚᱦᱚᱵ ᱥᱤᱨᱯᱟᱹ ᱛᱮ ᱱᱚᱣᱟ ᱢᱤᱫ ᱵᱚᱨᱟ ᱱᱟᱦᱟᱜ ᱟᱹᱞᱩ ᱵᱤᱱ ᱧᱟᱢ ᱟᱠᱟᱫ, ᱛᱚ ᱚᱠᱟ ᱞᱮᱠᱟ ᱚᱱᱠᱟ ᱢᱟᱲᱟᱝ ᱠᱚᱵᱤᱱ ᱧᱟᱢ ᱵᱟᱲᱟ ᱟᱠᱟᱫ ᱚᱱᱠᱟ? ᱫᱤᱱ ᱠᱟᱞᱚᱢ ᱦᱚᱸᱞᱤᱧ ᱤᱫᱤ ᱞᱮᱜᱼᱟ ᱯᱷᱟᱥᱴ ᱯᱨᱟᱭᱤᱡᱽ ᱦᱚᱸ᱾ ᱛᱚ ᱟᱹᱞᱤᱧ ᱫᱚ ᱟᱹᱰᱤ ᱫᱤᱱ ᱠᱷᱚᱱᱟᱜ ᱜᱮ ᱱᱟᱦᱟᱜ ᱥᱯᱳᱨᱴᱥ ᱨᱮᱫᱚ ᱟᱹᱰᱤ ᱨᱟᱹᱥᱠᱟᱹ ᱢᱮᱱᱟᱜᱼᱟ, ᱱᱤᱛᱚᱜ ᱦᱟᱹᱨᱤᱡ ᱦᱚᱸᱞᱤᱧ ᱪᱟᱞᱟᱜ ᱠᱟᱱ ᱜᱮᱭᱟ᱾ ᱟᱪᱪᱷᱟ᱾ ᱛᱚ ᱟᱹᱰᱤ ᱨᱟᱹᱥᱠᱟᱹ ᱞᱤᱧ ᱵᱩᱡᱷᱟᱹᱣᱮᱜᱼᱟ, ᱟᱨᱦᱚᱸ ᱢᱟᱲᱟᱝ ᱥᱮᱫ ᱱᱚᱝᱠᱟ ᱜᱮᱞᱤᱧ ᱪᱟᱞᱟᱜ ᱢᱟ ᱢᱮᱱᱛᱮ ᱞᱤᱧ ᱩᱭᱦᱟᱹᱨ ᱟᱠᱟᱜᱼᱟ᱾ ᱛᱚ ᱛᱤᱱᱟᱹᱜ ᱱᱟᱦᱟᱜ ᱴᱳᱴᱟᱞ ᱟᱹᱞᱩ ᱵᱤᱱ ᱦᱟᱞᱟᱝ ᱞᱟᱜᱼᱟ ᱱᱚᱰᱮ? ᱦᱟᱞᱟᱝ ᱞᱮᱜᱼᱟ ᱞᱤᱧ 31ᱴᱤ᱾ 31ᱴᱤ? 31ᱴᱤ, ᱦᱳᱭ᱾ ᱟᱪᱪᱷᱟ᱾ ᱱᱟᱦᱟᱜ ᱟᱹᱰᱤ ᱨᱟᱹᱥᱠᱟᱹ ᱞᱤᱧ ᱵᱩᱡᱷᱟᱹᱣᱮᱜᱼᱟ᱾ ᱟᱪᱪᱷᱟ, ᱛᱚ ᱴᱳᱴᱟᱞ ᱱᱟᱦᱟᱜ ᱛᱤᱱᱟᱹᱜ ᱴᱤ ᱨᱮᱱᱟᱜ ᱥᱤᱨᱯᱟᱹ ᱵᱤᱱ ᱤᱫᱤᱭᱮᱜᱼᱟ ᱮᱱᱠᱷᱟᱱ ᱛᱮᱦᱮᱧ ᱫᱚ? ᱱᱟᱦᱟᱜ ᱯᱮᱭᱟ ᱞᱤᱧ ᱤᱫᱤᱭᱮᱜᱼᱟ ᱟᱨ ᱟᱹᱞᱤᱧ ᱵᱟᱠᱷᱨᱟ ᱵᱤᱴᱤ ᱱᱟᱦᱟᱜ ᱦᱮᱡ ᱟᱠᱟᱱᱟ, ᱩᱱᱤ ᱦᱚᱸ ᱱᱟᱦᱟᱜ ᱵᱟᱨᱭᱟ ᱯᱨᱟᱭᱤᱡᱽ ᱮ ᱤᱫᱤᱭᱮᱜᱼᱟ᱾ ᱟᱪᱪᱷᱟ᱾ ᱦᱮᱸ, ᱴᱳᱴᱟᱞ ᱱᱟᱦᱟᱜ ᱯᱟᱸᱪᱴᱤ ᱵᱟᱱᱟ ᱦᱚᱲᱟᱜ ᱛᱮ᱾ ᱢᱟᱱᱮ ᱴᱳᱴᱟᱞ ᱱᱟᱦᱟᱜ ᱯᱟᱸᱪᱴᱤ? ᱦᱳᱭ᱾ ᱟᱪᱪᱷᱟ, ᱛᱚ ᱱᱚᱜᱼᱚᱭ ᱱᱚᱝᱠᱟ ᱛᱟᱵᱚᱱ ᱢᱟᱱᱮ ᱠᱩᱨᱩᱢᱩᱴᱩᱢ ᱪᱷᱩᱴᱟᱹᱣ ᱠᱚᱜ ᱠᱷᱟᱱ ᱜᱮ, ᱠᱩᱨᱩᱢᱩᱴᱩᱢ ᱪᱷᱩᱴᱟᱹᱜ ᱠᱷᱟᱱ ᱛᱟᱵᱚᱱᱟ ᱥᱤᱨᱯᱟᱹ ᱨᱤᱱ ᱵᱚ ᱦᱚᱠᱫᱟᱨᱚᱜ ᱜᱮᱭᱟ ᱛᱟᱵᱚᱱ᱾ ᱛᱚ ᱴᱷᱤᱠ ᱜᱮᱭᱟ ᱛᱟᱵᱚᱱ, ᱱᱚᱜᱼᱚᱭ ᱱᱚᱝᱠᱟᱱᱟᱜ ᱱᱩᱭ ᱞᱟᱹᱭ ᱵᱟᱲᱟ ᱠᱮᱜᱼᱟ ᱟᱭᱳ ᱦᱚᱲ, ᱛᱚ ᱟᱵᱚ ᱯᱟᱦᱴᱟ ᱥᱮᱫ ᱠᱷᱚᱱ ᱟᱨ ᱱᱚᱣᱟ ᱠᱞᱟᱵᱽ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱱᱟᱜ ᱵᱚ ᱪᱟᱞᱟᱭ ᱠᱟᱱᱟ᱾ ᱛᱚ ᱢᱩᱪᱟᱹᱫ ᱨᱮᱫᱚ ᱡᱚᱦᱟᱨ ᱜᱮ᱾ ᱡᱚᱦᱟᱨ ᱜᱮ᱾ ᱟᱨ ᱱᱩᱠᱩ ᱛᱟᱵᱚᱱ ᱱᱤᱛᱚᱜ ᱡᱟᱦᱟᱱᱟᱜ ᱠᱚ ᱧᱮᱞᱮᱫ ᱠᱚᱣᱟ ᱛᱟᱵᱚᱱ, ᱱᱩᱠᱩ ᱡᱟᱦᱟᱸ ᱥᱮ ᱨᱩᱥᱤᱠᱟ ᱠᱚᱲᱟ ᱠᱩᱲᱤ ᱠᱚ ᱛᱟᱵᱚᱱ, ᱱᱩᱠᱩ ᱫᱚ ᱱᱟᱜ ᱢᱟᱨᱟᱝ ᱵᱩᱨᱩ ᱨᱮᱱ ᱠᱟᱱᱟ ᱠᱚ ᱛᱟᱵᱚᱱ, ᱳᱰᱤᱥᱟ᱾ ᱟᱹᱰᱤ ᱱᱟᱯᱟᱭ ᱠᱟᱱᱟ ᱠᱚ᱾ ᱟᱨ ᱮᱱᱮᱡ ᱠᱟᱱᱟ ᱛᱟᱵᱚᱱ, ᱧᱮᱞ ᱠᱚᱯᱮ ᱱᱚᱣᱟ ᱵᱩᱰᱷᱤ ᱜᱟᱹᱲᱤ ᱟᱹᱰᱤ ᱱᱟᱯᱟᱭ ᱜᱮ ᱪᱟᱹᱞᱩ ᱟᱠᱟᱱᱟ, ᱧᱮᱞ ᱠᱚᱯᱮ ᱟᱹᱰᱤ ᱵᱮᱥ ᱪᱟᱹᱞᱩ ᱟᱠᱟᱱᱟ᱾ ᱟᱵᱚ ᱥᱟᱶᱛᱟ ᱨᱮᱱᱟᱜ ᱦᱚᱨᱚᱜ ᱵᱟᱸᱫᱮ ᱠᱟᱛᱮ ᱛᱤᱱᱟᱹᱜ ᱱᱟᱯᱟᱭ, ᱛᱤᱱᱟᱹᱜ ᱪᱚᱨᱚᱠ ᱠᱚ ᱧᱮᱞᱚᱜ ᱠᱟᱱᱟ ᱛᱟᱵᱚᱱ, ᱧᱮᱞ ᱠᱚᱯᱮ᱾ ᱟᱨ ᱱᱚᱜᱼᱚᱭ ᱱᱚᱝᱠᱟ ᱛᱟᱵᱚᱱ, ᱟᱹᱰᱤ ᱛᱟᱲᱟᱛᱟᱲᱤ ᱱᱟᱜ ᱠᱚ ᱪᱷᱩᱴᱟᱹᱣ ᱟᱠᱟᱱᱟ ᱛᱟᱵᱚᱱ᱾ ᱧᱮᱞ ᱠᱚᱯᱮ ᱱᱩᱠᱩ ᱯᱩᱨᱟᱹ ᱪᱟᱥ ᱵᱟᱨᱟᱵᱟᱨᱤ ᱠᱷᱚᱱ ᱦᱟᱱᱛᱮ ᱛᱟᱵᱚᱱ᱾ ᱛᱚ ᱟᱹᱰᱤ ᱱᱟᱯᱟᱭ ᱜᱮ, ᱟᱹᱰᱤ ᱵᱮᱥ ᱜᱮ ᱛᱟᱵᱚᱱ ᱟᱵᱚᱣᱟᱜ ᱥᱟᱶᱛᱟ ᱨᱮᱱᱟᱜ ᱮᱱᱮᱡ ᱥᱮᱨᱮᱧ ᱠᱚᱫᱚ ᱩᱱᱟᱹᱜ ᱵᱮᱥ, ᱩᱱᱟᱹᱜ ᱛᱟᱲᱟᱛᱟᱲᱤ ᱠᱚ ᱪᱷᱩᱴᱟᱹᱣ ᱠᱟᱱᱟ᱾ ᱧᱮᱞ ᱠᱚᱯᱮ, ᱟᱹᱰᱤ ᱱᱟᱯᱟᱭ, ᱟᱹᱰᱤ ᱡᱤᱞᱤᱧ ᱫᱷᱟᱹᱵᱤᱡ ᱛᱟᱵᱚᱱ᱾ ᱧᱮᱞ ᱠᱚᱯᱮ, ᱟᱨ ᱱᱟᱛᱮ ᱯᱮ ᱧᱮᱞ ᱫᱟᱲᱮ ᱠᱚ ᱠᱟᱱ ᱜᱮᱭᱟ, ᱟᱹᱰᱤ ᱞᱚᱢᱵᱟ ᱫᱷᱟᱹᱵᱤᱡ ᱱᱟᱜ ᱯᱩᱨᱟᱹ ᱪᱮᱦᱨᱟ ᱜᱮ ᱪᱟᱹᱞᱩ ᱟᱠᱟᱱᱟ ᱱᱚᱣᱟ ᱵᱩᱰᱷᱤ ᱜᱟᱹᱲᱤ ᱛᱟᱵᱚᱱ᱾ ᱧᱮᱞ ᱠᱚᱯᱮ, ᱟᱹᱰᱤ ᱵᱮᱥ᱾ ᱟᱨ ᱱᱚᱜᱼᱚᱭ ᱱᱚᱝᱠᱟ ᱛᱟᱵᱚᱱ ᱦᱟᱸᱜ ᱧᱮᱞ ᱠᱮᱜᱼᱟ ᱯᱮ ᱱᱚᱣᱟ ᱢᱩᱱᱤᱰᱤ ᱟᱨ ᱵᱟᱝᱱᱟ ᱪᱚᱠᱨᱚᱫᱷᱚᱨᱯᱩᱨ ᱛᱟᱵᱚᱱ CKP sport ᱨᱮᱱᱟᱜ ᱛᱟᱵᱚᱱ ᱚᱱᱮ ᱚᱱᱠᱟᱱᱟᱜ ᱟᱹᱰᱤ ᱱᱟᱯᱟᱭ ᱜᱮ ᱱᱟᱜ ᱦᱩᱭᱱᱟ᱾ ᱟᱹᱰᱤ ᱵᱮᱥ ᱵᱮᱥᱟᱜ ᱠᱷᱮᱞ ᱠᱚᱜᱮ ᱱᱟᱜ ᱠᱚ ᱫᱚᱦᱚ ᱞᱟᱜᱼᱟ ᱛᱟᱵᱚᱱ ᱟᱨ ᱮᱱᱮᱡ ᱠᱚ ᱱᱟᱜ ᱛᱟᱵᱚᱱ ᱚᱱᱮ ᱚᱱᱠᱟ ᱢᱤᱫ ᱯᱟᱹᱴᱤ ᱜᱮ ᱱᱟᱜ ᱦᱮᱡ ᱞᱮᱱᱟ ᱢᱟᱨᱟᱝ ᱵᱩᱨᱩ ᱪᱮ ᱳᱰᱤᱥᱟ ᱨᱤᱱᱤᱡ ᱛᱟᱵᱚᱱ ᱟᱹᱰᱤ ᱱᱟᱯᱟᱭ ᱜᱮ ᱱᱟᱜ ᱵᱩᱰᱷᱤ ᱜᱟᱹᱲᱤ ᱠᱚ ᱱᱟᱜ ᱠᱚ ᱮᱱᱮᱡ ᱠᱮᱜᱼᱟ ᱛᱟᱵᱚᱱ᱾ ᱟᱹᱰᱤ ᱥᱟᱸᱜᱮ ᱜᱮ ᱱᱟᱜ ᱠᱚ ᱮᱱᱮᱡ ᱠᱟᱱᱟ ᱛᱟᱦᱮᱱ ᱡᱟᱦᱟᱸ ᱪᱮ ᱢᱤᱫᱴᱟᱝ ᱯᱟᱨᱴᱤ ᱨᱮ᱾ ᱟᱨ ᱟᱹᱰᱤ ᱱᱟᱯᱟᱭ ᱠᱚᱜᱮ ᱱᱟᱜ ᱦᱩᱭᱱᱟ ᱥᱯᱳᱨᱴ ᱠᱚᱫᱚ᱾ ᱟᱨ ᱚᱱᱟ ᱥᱟᱶᱛᱮ ᱱᱟᱜ ᱫᱤᱥᱚᱢ ᱯᱮᱲᱟ ᱠᱚ ᱱᱟᱜ ᱟᱹᱰᱤ ᱥᱚᱠᱛᱚ ᱜᱮ ᱱᱟᱜ ᱠᱚ ᱦᱮᱡ ᱞᱮᱱᱟ ᱛᱟᱵᱚᱱ, ᱟᱹᱰᱤ ᱥᱚᱠᱛᱚ ᱜᱮ ᱱᱟᱜ ᱵᱷᱤᱲ ᱠᱚᱫᱚ᱾ ᱛᱚ ᱴᱷᱤᱠ ᱜᱮᱭᱟ ᱛᱟᱵᱚᱱ, ᱱᱚᱣᱟ ᱵᱷᱤᱰᱤᱭᱳ ᱧᱮᱞ ᱠᱟᱛᱮ ᱚᱠᱟ ᱞᱮᱠᱟ ᱯᱮ ᱵᱩᱡᱷᱟᱹᱣᱮᱫᱼᱟ, ᱚᱱᱟ ᱫᱚ ᱠᱚᱢᱮᱱᱴ ᱠᱟᱛᱮ ᱜᱮ ᱱᱟᱜ ᱞᱟᱹᱭ ᱛᱟᱵᱚᱱ ᱯᱮ᱾ ᱟᱨ ᱡᱟᱦᱟᱸᱭ ᱠᱚ ᱱᱟᱜ ᱯᱮ ᱱᱟᱣᱟ ᱜᱮ ᱟᱹᱞᱤᱧᱟᱜ ᱪᱮᱱᱮᱞ ᱨᱮ, ᱮᱱᱠᱷᱟᱱ ᱫᱚ ᱥᱟᱵᱥᱠᱨᱟᱭᱤᱵ ᱯᱮ, ᱪᱮᱫᱟᱜ ᱥᱮ ᱱᱚᱝᱠᱟ ᱜᱮ ᱟᱨᱚ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱟᱹᱜᱩ ᱟᱠᱟᱫ ᱜᱮ ᱱᱟᱜ ᱞᱤᱧ ᱛᱟᱦᱮᱱ ᱠᱟᱱᱟ ᱛᱟᱵᱚᱱ᱾ ᱛᱚ ᱴᱷᱤᱠ ᱜᱮᱭᱟ ᱛᱚᱵᱮ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱡᱚᱛᱚ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾